ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛᱚᱜ ᱫᱚ ᱱᱚᱜᱼᱚᱭ ᱨᱮᱰᱤ ᱵᱟᱲᱟ ᱠᱟᱛᱮ ᱞᱮ ᱚᱰᱚᱠ ᱟᱠᱟᱱᱟ ᱠᱟᱫᱚ ᱠᱚᱴᱷᱟ᱾ ᱠᱟᱫᱚ ᱠᱚᱴᱷᱟ ᱛᱟᱢᱥᱟ ᱴᱟᱺᱰᱤ ᱛᱮᱞᱮ ᱥᱮᱱᱚᱜ ᱠᱟᱱᱟ᱾ ᱦᱳᱭ, ᱦᱳᱭ᱾ ᱛᱟᱢᱥᱟ ᱮᱱᱮᱡ ᱡᱳᱨᱫᱟᱨ ᱪᱟᱹᱞᱩ ᱟᱠᱟᱱᱟ, ᱚᱠᱛᱚ ᱵᱤᱞᱚᱢ ᱟᱠᱟᱱᱟ, ᱟᱹᱰᱤ ᱜᱟᱱ ᱞᱮ ᱞᱮᱴ ᱟᱠᱟᱱᱟ᱾ ᱱᱚᱛᱮ ᱫᱟᱜ ᱠᱮᱜᱼᱟᱭ, ᱫᱚᱢᱮ ᱡᱳᱨᱮ ᱫᱟᱜ ᱠᱮᱜᱼᱟᱭ, ᱚᱱᱟ ᱠᱷᱟᱹᱛᱤᱨ ᱚᱠᱛᱚ ᱨᱮ ᱵᱟᱞᱮ ᱚᱰᱚᱠ ᱫᱟᱲᱮ ᱠᱟᱣᱜᱼᱟ᱾ ᱱᱟᱥᱮᱱᱟᱜ ᱞᱮ ᱵᱤᱞᱚᱢ ᱟᱠᱟᱱᱟ᱾ ᱧᱮᱞᱟᱵᱚᱱ ᱥᱮᱴᱮᱨ ᱠᱟᱛᱮ ᱮᱱᱮᱡᱮᱜᱼᱟ ᱠᱚ ᱥᱮ ᱠᱚ ᱫᱟᱹᱲ ᱪᱟᱵᱟ ᱠᱮᱜᱼᱟ ᱦᱚᱭ ᱫᱟᱜ ᱠᱚ ᱧᱮᱞ ᱠᱟᱛᱮ᱾ ᱚᱱᱟ ᱪᱟᱞᱟᱣ ᱠᱟᱛᱮ ᱞᱮ ᱵᱟᱰᱟᱭ ᱫᱟᱲᱮᱭᱟᱜᱼᱟ ᱦᱟᱸᱜ, ᱵᱟᱰᱟᱭ ᱦᱚᱪᱚ ᱯᱮᱭᱟᱞᱮ᱾ ᱟᱨ ᱠᱟᱫᱚ ᱠᱚᱴᱷᱟ ᱞᱮ ᱥᱮᱱᱚᱜ ᱠᱟᱱᱟ, ᱟᱨ ᱠᱟᱫᱚ ᱠᱚᱴᱷᱟ ᱫᱚ ᱦᱩᱭᱩᱜ ᱠᱟᱱᱟ ᱵᱟᱹᱞᱤᱜᱟᱹᱲᱤᱭᱟᱹ ᱮᱨᱤᱭᱟ, ᱚᱱᱟ ᱫᱚ ᱦᱟᱸᱜ ᱳᱭᱮᱥᱴ ᱵᱮᱝᱜᱚᱞ ᱨᱮ ᱯᱟᱲᱟᱜ ᱠᱟᱱᱟ᱾ ᱟᱨ ᱱᱚᱜᱼᱚᱭ ᱚᱠᱟ ᱞᱮᱠᱟ ᱦᱚᱭ ᱟᱭ ᱴᱷᱤᱠᱟᱹ ᱫᱟᱲᱮᱭᱟᱜ ᱠᱟᱱᱟ ᱯᱮ, ᱫᱟᱨᱮ ᱠᱚ ᱚᱠᱟ ᱞᱮᱠᱟ, ᱢᱟᱫ ᱫᱟᱨᱮ ᱠᱚ ᱚᱠᱟ ᱞᱮᱠᱟ ᱦᱤᱞᱟᱹᱜ ᱠᱟᱱᱟ, ᱴᱷᱤᱠᱟᱹ ᱫᱟᱲᱮᱭᱟᱜ ᱠᱟᱱ ᱛᱟᱵᱚᱱᱟ ᱯᱮ᱾ ᱮᱱᱛᱮ ᱨᱮᱦᱚᱸ ᱡᱮᱦᱮᱛᱩ ᱠᱟᱛᱷᱟ ᱮᱢ ᱟᱠᱟᱱᱟ ᱟᱞᱮ ᱥᱮᱴᱮᱨᱚᱜ ᱵᱟᱠᱷᱨᱟ, ᱚᱱᱟ ᱠᱷᱟᱹᱛᱤᱨ ᱡᱟᱦᱟᱸ ᱞᱮᱠᱟ ᱨᱮᱜᱮ ᱞᱚᱦᱚᱫ ᱞᱚᱦᱚᱫ ᱛᱮ ᱨᱮᱦᱚᱸ ᱞᱮ ᱥᱮᱴᱮᱨᱚᱜ ᱜᱮᱭᱟ, ᱠᱟᱛᱷᱟ ᱫᱚᱦᱚ ᱦᱩᱭᱩᱜ ᱜᱮᱭᱟ᱾ ᱚᱸᱰᱮ ᱥᱮᱴᱮᱨ ᱠᱟᱛᱮ ᱵᱚᱱ ᱧᱮᱞᱟ ᱮᱱᱮᱡᱮᱜᱼᱟ ᱠᱚ ᱥᱮ ᱵᱟᱝᱟ, ᱚᱱᱟ ᱫᱚ ᱦᱟᱸᱜ ᱛᱟᱭᱚᱢ ᱵᱤᱫᱟᱹᱞ ᱚᱱᱟ ᱞᱮ ᱵᱟᱰᱟᱭ ᱦᱚᱪᱚ ᱯᱮ ᱛᱟᱵᱚᱱᱟ᱾ ᱦᱳᱭ, ᱥᱮᱴᱮᱨ ᱠᱟᱛᱮ ᱚᱱᱟ ᱫᱚ᱾ ᱟᱨ ᱧᱤᱫᱟᱹ ᱵᱮᱲᱟ ᱢᱟ ᱚᱨᱠᱮᱥᱴᱨᱟ ᱯᱨᱳᱜᱨᱟᱢ ᱦᱮᱱᱟᱜᱼᱟ, ᱟᱞᱮ ᱫᱤᱱ ᱵᱮᱲᱟ ᱵᱟᱠᱷᱨᱟ ᱞᱮ ᱥᱮᱱᱚᱜ ᱠᱟᱱᱟ ᱛᱟᱢᱥᱟ ᱮᱱᱮᱡ ᱵᱟᱠᱷᱨᱟ᱾ ᱚᱱᱟ ᱵᱟᱰᱟᱭᱚᱜᱼᱟ ᱦᱟᱸᱜ ᱥᱮᱴᱮᱨ ᱞᱮᱱ ᱜᱮᱞᱮ᱾ ᱴᱷᱤᱠ ᱜᱮᱭᱟ, ᱛᱚᱵᱮ ᱱᱤᱛᱚᱜ ᱦᱟᱸᱜ ᱜᱟᱹᱰᱤ ᱨᱮᱞᱮ ᱫᱩᱲᱩᱵ ᱞᱟᱹᱜᱤᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱨᱮᱰᱤ ᱠᱟᱛᱮ ᱢᱮᱱᱟᱜ ᱞᱮᱭᱟ᱾ ᱱᱤᱛ ᱫᱚ ᱟᱫᱚ ᱜᱟᱹᱰᱤ ᱵᱷᱤᱛᱤᱨ ᱨᱮᱜᱮ ᱞᱮ ᱫᱩᱲᱩᱵ ᱞᱮᱱ ᱜᱮ, ᱟᱫᱚ ᱦᱟᱸᱜ ᱦᱚᱨ ᱨᱮᱱᱟᱜ ᱥᱤᱱ ᱵᱚᱱ ᱧᱮᱞᱟ, ᱟᱨ ᱵᱟᱝ ᱦᱟᱸᱰᱮ ᱥᱮᱴᱮᱨ ᱠᱟᱛᱮ ᱡᱚᱛᱚᱱᱟᱜ ᱥᱤᱱ ᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱚᱠᱟ ᱞᱮᱠᱟ ᱦᱚᱨ ᱛᱟᱞᱟᱨᱮ ᱢᱟᱫ ᱫᱟᱨᱮ ᱞᱟᱹᱣᱴᱟᱹᱣ ᱟᱠᱟᱱᱟ᱾ ᱢᱮᱱᱫᱚ ᱱᱚᱸᱰᱮ ᱠᱷᱚᱡ ᱜᱮ ᱵᱟᱲᱟᱭᱚᱜ ᱠᱟᱱᱟ ᱛᱤᱱᱟᱹᱜ ᱡᱳᱨ ᱫᱟᱜ ᱡᱟᱹᱲᱤ ᱦᱮᱡ ᱞᱮᱱᱟ ᱟᱨ ᱵᱟᱝ ᱛᱤᱱᱟᱹᱜ ᱡᱳᱨᱮ ᱦᱚᱭ ᱞᱮᱜᱼᱟᱭ᱾ ᱱᱤᱭᱟᱹ ᱛᱟᱭᱚᱢ ᱵᱟᱹᱞᱤᱜᱟᱹᱲᱤᱭᱟᱹ ᱪᱷᱚᱠᱚ ᱦᱟᱸᱜ ᱞᱮ ᱥᱮᱴᱮᱨᱚᱜᱼᱟ, ᱚᱱᱟ ᱞᱮ ᱧᱮᱞ ᱦᱚᱪᱚ ᱯᱮ ᱛᱟᱵᱚᱱᱟ᱾ ᱴᱷᱤᱠ ᱜᱮᱭᱟ ᱛᱚᱵᱮ᱾ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱨᱟᱵᱟᱨᱤ ᱟᱠᱟᱱᱟᱞᱮ᱾ ᱵᱟᱨᱟᱵᱟᱨᱤ ᱠᱷᱚᱱ ᱫᱚ ᱱᱟᱥᱮᱱᱟᱜ ᱞᱮ ᱢᱟᱲᱟᱝ ᱟᱠᱟᱱᱟ᱾ ᱟᱪᱪᱷᱟ᱾ ᱯᱟᱨᱚᱢ ᱟᱹᱜᱩ ᱠᱟᱜᱼᱟ ᱞᱮ ᱵᱟᱨᱟᱵᱟᱨᱤ ᱫᱚ, ᱟᱨ ᱤᱱᱟᱹ 3 ᱠᱤᱞᱳᱢᱤᱴᱟᱨ ᱜᱟᱱ ᱢᱮᱱᱟᱜᱼᱟ ᱯᱟᱞᱮ ᱦᱟᱸᱜ ᱚᱱᱟ ᱡᱟᱭᱜᱟ ᱥᱮᱴᱮᱨᱚᱜ ᱵᱟᱠᱷᱨᱟ᱾ ᱵᱟᱞᱮ ᱧᱮᱞ ᱠᱟᱜᱼᱟ ᱚᱱᱟ ᱡᱟᱭᱜᱟ ᱦᱟᱸᱜ, ᱵᱟᱞᱮ ᱥᱮᱱ ᱵᱟᱲᱟ ᱟᱠᱟᱱᱟ᱾ ᱯᱷᱳᱱ ᱟᱠᱚᱣᱟᱞᱮ, ᱵᱟᱠᱷᱟᱡ ᱡᱟᱦᱟᱸᱭ ᱜᱮᱞᱮ ᱠᱩᱞᱤ ᱠᱚᱣᱟ ᱦᱟᱸᱜ᱾ ᱥᱩᱨ ᱞᱮ ᱥᱮᱴᱮᱨ ᱞᱮᱱ ᱥᱩᱨ ᱞᱮ ᱥᱮᱴᱮᱨ ᱞᱮᱱ ᱜᱮ, ᱟᱨ 1 ᱠᱤᱞᱳᱢᱤᱴᱟᱨ ᱜᱟᱱ ᱥᱟᱺᱜᱤᱧ ᱞᱮ ᱥᱮᱴᱮᱨ ᱞᱮᱱ ᱜᱮ᱾ ᱦᱳᱭ᱾ ᱤᱱᱟᱹ ᱯᱚᱨᱮ ᱯᱨᱚᱯᱚᱨ ᱡᱟᱭᱜᱟ ᱫᱚ ᱦᱟᱸᱜ ᱞᱮ ᱵᱟᱲᱟᱭ ᱫᱟᱲᱮᱭᱟᱜᱼᱟ᱾ ᱱᱚᱰᱮ ᱠᱷᱚᱡ ᱵᱟᱝ ᱵᱟᱲᱟᱭᱚᱜ ᱠᱟᱱᱟ, ᱫᱚᱢᱮ ᱡᱳᱨ ᱦᱚᱭ ᱫᱟᱜ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱡᱚᱛᱚᱱᱟᱜ ᱞᱮ ᱧᱮᱞ ᱦᱚᱪᱚᱭᱮᱫ ᱯᱮ ᱛᱟᱵᱚᱱᱟ, ᱴᱷᱤᱠ ᱜᱮᱭᱟ? ᱛᱤᱱ ᱨᱮ ᱦᱟᱸᱜ ᱞᱮ ᱥᱮᱴᱮᱨᱚᱜ ᱠᱟᱱᱟ, ᱚᱱᱟ ᱞᱮ ᱵᱟᱲᱟᱭ ᱦᱚᱪᱚ ᱯᱮ ᱛᱟᱵᱚᱱᱟ᱾ ᱦᱳᱭ, ᱦᱳᱭ᱾ ᱱᱤᱛᱚᱜ ᱫᱚ ᱦᱟᱸᱜ 5ᱴᱟ ᱟᱹᱣᱨᱤ ᱦᱩᱭᱩᱜᱼᱟ, ᱛᱚ 5ᱴᱟ ᱢᱟᱲᱟᱝ ᱨᱮᱞᱮ ᱥᱮᱴᱮᱨ ᱜᱚᱫᱚᱜᱼᱟ, ᱪᱮᱫ ᱪᱚᱝ ᱞᱮ ᱵᱷᱟᱹᱵᱤᱭᱮᱫᱼᱟ᱾ ᱴᱷᱤᱠ ᱜᱮᱭᱟ, ᱧᱮᱞᱟᱵᱚᱱ ᱛᱤᱨᱮᱞᱮ ᱥᱮᱴᱮᱨᱚᱜ ᱠᱟᱱᱟ᱾ ᱦᱳᱭ, ᱦᱳᱭ, ᱦᱳᱭ᱾ ᱟᱨ ᱚᱱᱛᱮ ᱨᱮ ᱵᱤᱴᱤ ᱛᱟᱹᱠᱤᱱ ᱠᱤᱱ ᱫᱩᱲᱩᱵ ᱠᱟᱱᱟ, ᱱᱩᱠᱤᱱ ᱯᱮ ᱧᱮᱞ ᱫᱟᱲᱮᱭᱟᱠᱤᱱ ᱠᱟᱱᱟ᱾ ᱯᱩᱨᱟᱹ ᱛᱷᱤᱨ ᱟᱠᱟᱱᱟ᱾ ᱯᱩᱨᱟᱹ ᱛᱷᱤᱨ ᱟᱠᱟᱱᱟ ᱥᱮ? ᱤᱧ ᱴᱷᱮᱱᱮ ᱦᱮᱡ ᱞᱮᱱ ᱛᱟᱦᱮᱸᱫ, ᱯᱩᱨᱟᱹ ᱩᱛᱯᱟᱛᱮᱫ ᱛᱟᱦᱮᱸ ᱫᱚ ᱟᱭ᱾ ᱚᱡᱚᱭ ᱵᱟᱹᱵᱩ ᱴᱷᱮᱱ ᱯᱩᱨᱟᱹ ᱛᱷᱤᱨ ᱟᱠᱟᱱᱟ᱾ ᱦᱮᱸ, ᱯᱩᱨᱟᱹ ᱛᱷᱤᱨ ᱟᱠᱟᱱᱟ᱾ ᱮᱱᱦᱚᱸ ᱵᱟᱭ ᱠᱩᱥᱤᱜ ᱠᱟᱱ ᱜᱮᱭᱟ᱾ ᱵᱤᱴᱤ, ᱤᱥ ᱞᱟᱸᱫᱟ᱾ ᱚᱱᱟ ᱡᱚᱢ ᱥᱟᱱᱟᱭᱮ ᱠᱟᱱᱟ, ᱚᱱᱟ ᱜᱟᱢᱪᱷᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱹᱞᱤᱜᱟᱹᱲᱤᱭᱟᱹ ᱵᱟᱡᱟᱨ ᱞᱮ ᱥᱮᱴᱮᱨ ᱩᱛᱟᱹᱨ ᱠᱟᱜᱼᱟ᱾ ᱱᱚᱣᱟ ᱫᱚ ᱳᱭᱮᱥᱴ ᱵᱮᱝᱜᱚᱞ ᱨᱮᱱᱟᱜ ᱵᱟᱹᱞᱤᱜᱟᱹᱲᱤᱭᱟᱹ ᱵᱟᱡᱟᱨ ᱠᱚ ᱢᱮᱛᱟᱜ ᱠᱟᱱᱟ᱾ ᱧᱮᱞᱟᱵᱚᱱ ᱛᱤᱱ ᱢᱟᱨᱟᱝ ᱵᱟᱡᱟᱨ ᱠᱟᱱᱟ᱾ ᱱᱚᱜᱼᱚᱭ ᱱᱚᱛᱮ ᱠᱷᱚᱡ ᱜᱮ ᱫᱚᱠᱟᱱ ᱠᱚᱫᱚ ᱮᱛᱚᱦᱚᱵ ᱟᱠᱟᱱᱟ᱾ ᱵᱟᱡᱟᱨ ᱯᱟᱨᱚᱢ ᱠᱟᱛᱮᱫ ᱦᱟᱸᱜ ᱡᱚᱡᱚᱢ ᱥᱮᱫ ᱦᱚᱨ ᱪᱟᱞᱟᱣ ᱟᱠᱟᱱᱟ, ᱚᱱᱛᱮ ᱦᱟᱸᱜ ᱞᱮ ᱥᱮᱱᱚᱜᱼᱟ᱾ ᱛᱚ ᱵᱷᱤᱲ ᱧᱚᱜ ᱜᱮ ᱵᱩᱡᱷᱟᱹᱜ ᱠᱟᱱᱟ ᱱᱚᱣᱟ ᱵᱟᱡᱟᱨ᱾ ᱛᱮᱦᱮᱧ ᱯᱟᱞᱮ ᱦᱟᱴ ᱠᱚ ᱛᱟᱦᱮᱸ ᱠᱟᱱᱟ ᱠᱤ? ᱩᱱᱟᱹᱜ ᱦᱟᱸᱜ ᱵᱟᱰᱟᱭ ᱵᱟᱹᱱᱩᱜᱼᱟ, ᱢᱮᱱᱠᱷᱟᱱ ᱦᱟᱴ ᱠᱚ ᱛᱟᱦᱮᱸ ᱠᱟᱱ ᱞᱮᱠᱟ ᱜᱮ ᱵᱩᱡᱷᱟᱹᱜ ᱠᱟᱱᱟ᱾ ᱪᱮᱫ ᱠᱚ ᱛᱟᱨ ᱠᱤᱨᱤᱧ ᱠᱟᱛᱮᱫ ᱠᱚ ᱨᱩᱣᱟᱹᱲ ᱠᱟᱱᱟ ᱦᱚᱲ ᱠᱚ᱾ ᱟᱨ ᱴᱳᱴᱳ ᱜᱟᱹᱰᱤ ᱠᱚ ᱛᱤᱸᱜᱩ ᱯᱮᱨᱮᱡ ᱟᱠᱟᱱᱟ ᱱᱚᱰᱮ, ᱯᱟᱞᱮ ᱠᱚ ᱦᱮᱡ ᱟᱠᱟᱱᱟ ᱦᱟᱴ ᱠᱚ ᱥᱟᱺᱜᱤᱧ ᱠᱚᱨᱮ ᱠᱷᱚᱱ᱾ ᱛᱚ ᱞᱟᱹᱭ ᱵᱟᱲᱟᱭᱟᱠᱚ ᱵᱟᱹᱞᱤᱜᱟᱹᱰᱤᱭᱟᱹ ᱦᱟᱴ ᱦᱚᱸ ᱫᱚᱢᱮ ᱢᱟᱨᱟᱝ ᱦᱟᱴ᱾ ᱱᱚᱰᱮ ᱦᱚᱸ ᱡᱚᱛᱚ ᱨᱚᱠᱚᱢᱟᱜ ᱡᱤᱱᱤᱥ ᱯᱚᱛᱚᱨ ᱧᱟᱢᱚᱜᱼᱟ᱾ ᱦᱟᱴ ᱜᱮ ᱪᱮᱫ ᱪᱚᱝ, ᱥᱮᱛᱟᱜ ᱠᱷᱚᱡ ᱜᱮ ᱦᱟᱴ ᱫᱚ ᱞᱟᱜᱟᱜᱼᱟ, ᱦᱳᱭ᱾ ᱡᱟᱦᱟᱸ ᱟᱸᱡᱚᱢ ᱵᱟᱲᱟ ᱟᱠᱟᱱᱟ᱾ ᱛᱚ ᱱᱤᱛᱚᱜ ᱫᱚ ᱛᱟᱨᱟᱥᱤᱧ ᱪᱟᱵᱟᱭᱮᱱᱟ᱾ ᱟᱨ ᱠᱟᱛᱷᱟ ᱦᱩᱭᱩᱜ ᱠᱟᱱᱟ, ᱦᱚᱭ ᱫᱟᱜ ᱠᱮᱜᱼᱟᱭ ᱥᱮ, ᱤᱱᱟᱹ ᱵᱚᱛᱚᱨ ᱠᱚᱛᱮ ᱟᱫᱷᱟ ᱠᱚ ᱧᱤᱨ ᱮᱱᱟ ᱯᱟᱞᱮ᱾ ᱛᱚ ᱱᱚᱜᱼᱚᱭ ᱦᱟᱸᱜ ᱦᱚᱨ ᱠᱚᱦᱚᱸ ᱟᱹᱰᱤ ᱵᱷᱤᱲ ᱜᱮ ᱵᱩᱡᱷᱟᱹᱜ ᱠᱟᱱᱟ᱾ ᱛᱚ ᱴᱷᱤᱠ ᱜᱮᱭᱟ ᱦᱟᱸᱜ, ᱵᱟᱲᱟᱭ ᱫᱟᱲᱮᱭᱟᱜᱼᱟ ᱵᱚᱱ᱾ ᱦᱟᱴ ᱜᱮ, ᱦᱟᱴ ᱜᱮ, ᱠᱚᱱᱯᱷᱟᱨᱢ ᱩᱛᱟᱹᱨ ᱱᱟᱹᱧ ᱦᱟᱴ ᱜᱮ᱾ ᱵᱟᱠᱷᱟᱡ ᱫᱚ ᱱᱩᱱᱟᱹᱜ ᱜᱟᱹᱰᱤ ᱛᱤᱥ ᱨᱮᱦᱚᱸ ᱱᱚᱣᱟ ᱵᱟᱡᱟᱨ ᱨᱮ ᱵᱟᱭ ᱛᱤᱸᱜᱩᱱᱟᱭ᱾ ᱟᱹᱰᱤ ᱫᱷᱟᱣ ᱱᱚᱝᱠᱟᱛᱮ ᱯᱟᱨᱚᱢ ᱵᱟᱲᱟ ᱦᱩᱭ ᱟᱠᱟᱱᱟ, ᱠᱤᱱᱛᱩ ᱱᱩᱱᱟᱹᱜ ᱜᱟᱹᱰᱤ ᱠᱚ ᱛᱤᱸᱜᱩ ᱠᱚᱫᱚ ᱵᱟᱝ ᱧᱮᱞ ᱵᱟᱲᱟ ᱦᱩᱭ ᱟᱠᱟᱱᱟ᱾ ᱛᱚ ᱛᱤᱸᱜᱩ ᱟᱠᱟᱱ ᱢᱮᱱ ᱫᱚ ᱦᱟᱴ ᱜᱮ ᱦᱟᱸᱜ᱾ ᱱᱤᱛᱚᱜ ᱦᱟᱸᱜ ᱵᱟᱡᱟᱨ ᱱᱚᱜᱼᱚᱭ ᱦᱟᱸᱜ ᱞᱮ ᱠᱨᱚᱥ ᱤᱫᱤᱭᱮᱜᱼᱟ, ᱟᱨ ᱠᱚᱢ ᱧᱚᱜ ᱵᱟᱹᱠᱤ ᱢᱮᱱᱟᱜ ᱠᱟᱜᱼᱟ᱾ ᱱᱮᱜᱼᱮ ᱱᱤᱭᱟᱹ ᱟᱨ ᱠᱚᱢ ᱧᱚᱜ ᱫᱚᱠᱟᱱ ᱠᱚ ᱯᱟᱨᱚᱢ ᱞᱮᱠᱷᱟᱱ ᱜᱮ ᱦᱟᱸᱜ ᱵᱟᱡᱟᱨ ᱫᱚ ᱪᱟᱵᱟᱭᱮᱱᱟ᱾ ᱵᱟᱹᱞᱤᱜᱟᱹᱰᱤᱭᱟᱹ ᱵᱟᱡᱟᱨ ᱫᱚ ᱱᱤᱝᱠᱟᱹ ᱜᱮ ᱦᱚᱨ ᱫᱷᱟᱨᱮ ᱛᱮᱜᱮ, ᱟᱨ ᱦᱟᱴ ᱫᱚ ᱥᱟᱭᱤᱰ ᱥᱮᱫ ᱨᱮ ᱦᱩᱭᱩᱜ ᱠᱟᱱᱟ᱾ ᱛᱚ ᱜᱟᱛᱮ ᱠᱚ, ᱱᱚᱜᱼᱚᱭ ᱱᱤᱛᱚᱜ ᱫᱚ ᱦᱟᱸᱜ ᱞᱮ ᱟᱹᱪᱩᱨ ᱟᱠᱟᱱᱟ ᱚᱱᱟ ᱡᱟᱭᱜᱟ, ᱢᱟᱱᱮ ᱢᱮᱱ ᱨᱳᱰ ᱠᱷᱚᱡ ᱞᱮ ᱟᱹᱪᱩᱨᱮᱱᱟ᱾ ᱱᱤᱛᱚᱜ ᱫᱚ ᱰᱟᱭᱨᱮᱠᱴ ᱦᱟᱸᱜ ᱠᱟᱫᱚᱠᱚᱴᱷᱟ ᱟᱹᱛᱩ ᱞᱮ ᱥᱮᱱᱚᱜ ᱠᱟᱱᱟ᱾ ᱱᱚᱸᱰᱮ ᱠᱷᱚᱡ ᱦᱟᱸᱜ 4 ᱠᱤᱞᱳᱢᱤᱴᱟᱨ ᱮ ᱞᱟᱹᱭᱮᱜᱼᱟᱭ᱾ ᱛᱚ ᱴᱷᱤᱠ ᱜᱮᱭᱟ, ᱥᱮᱴᱮᱨᱚᱜ ᱞᱟᱹᱜᱤᱫ ᱟᱞᱮ ᱟᱹᱰᱤ ᱠᱚᱢ ᱥᱚᱢᱚᱭ ᱵᱷᱤᱛᱤᱨ ᱨᱮ ᱦᱟᱸᱜ᱾ ᱦᱳᱭ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱚᱱᱟ ᱡᱟᱭᱜᱟ ᱯᱩᱨᱟᱹ ᱥᱮᱴᱮᱨ ᱦᱩᱭ ᱟᱠᱟᱱᱟ, ᱥᱯᱚᱴ ᱯᱞᱮᱥ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱠᱚᱢᱤᱴᱤ ᱨᱮᱱ ᱠᱚᱲᱟ ᱢᱤᱫ ᱦᱚᱲ ᱟᱞᱮ ᱨᱤᱥᱤᱵᱷ ᱤᱫᱤᱭᱮᱫ ᱞᱮᱭᱟᱭ᱾ ᱱᱚᱛᱮ ᱠᱷᱚᱡ ᱵᱟᱦᱨᱮ ᱯᱟᱥᱴᱟ ᱠᱷᱚᱱ ᱟᱞᱮ ᱦᱚᱨ ᱠᱚᱭ ᱩᱫᱩᱜ ᱤᱫᱤᱭᱟᱞᱮ ᱠᱟᱱᱟᱭ᱾ ᱛᱚ ᱚᱠᱟ ᱡᱟᱭᱜᱟ ᱥᱮᱱ ᱦᱩᱭᱩᱜᱼᱟ, ᱠᱚᱢᱤᱴᱤ ᱚᱯᱷᱤᱥ ᱥᱟᱺᱜᱤᱧ ᱧᱚᱜ ᱨᱮ ᱢᱮᱱᱟᱜ ᱠᱟᱜᱼᱟ᱾ ᱢᱟᱲᱟᱝ ᱢᱟᱲᱟᱝ ᱛᱮ ᱩᱱᱤ ᱠᱚᱢᱤᱴᱤ ᱠᱚᱲᱟᱭ ᱛᱟᱲᱟᱢ ᱠᱟᱜ ᱛᱟᱵᱚᱱᱟᱭ᱾ ᱛᱚ ᱚᱸᱰᱮ ᱦᱟᱸᱜ ᱥᱮᱴᱮᱨ ᱛᱟᱭᱚᱢ ᱦᱟᱸᱜ ᱚᱠᱟᱨᱮ ᱛᱟᱢᱥᱟ ᱮᱱᱮᱡ ᱦᱩᱭᱩᱜ ᱠᱟᱱᱟ, ᱚᱸᱰᱮ ᱦᱟᱸᱜ ᱠᱚ ᱤᱫᱤ ᱞᱮᱭᱟ᱾ ᱫᱮᱞᱟ ᱵᱚᱱ ᱧᱮᱞᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱚᱱᱟ ᱡᱟᱭᱜᱟ ᱨᱮᱞᱮ ᱥᱮᱴᱮᱨ ᱠᱟᱜᱼᱟ, ᱜᱟᱹᱰᱤ ᱞᱮ ᱛᱤᱸᱜᱩ ᱦᱩᱭ ᱠᱟᱜᱼᱟ ᱚᱱᱟ ᱠᱟᱫᱟᱠᱚᱴᱷᱟ ᱮᱨᱤᱭᱟ᱾ ᱛᱚ ᱱᱤᱛᱚᱜ ᱟᱹᱰᱤ ᱡᱳᱨᱫᱟᱨ ᱛᱟᱢᱥᱟ ᱮᱱᱮᱡ ᱪᱟᱹᱞᱩ ᱟᱠᱟᱱᱟ, ᱢᱮᱱᱠᱷᱟᱱ ᱱᱚᱛᱮᱱᱟᱜ ᱦᱚᱭ ᱫᱟᱜ ᱛᱮ ᱡᱟᱦᱟᱸ ᱥᱤᱪᱩᱭᱮᱥᱚᱱ ᱟᱠᱟᱱᱟ, ᱚᱱᱟ ᱧᱮᱞ ᱞᱮᱠᱷᱟᱱ ᱫᱚ ᱟᱹᱰᱤ ᱦᱟᱦᱟᱲᱟ ᱵᱩᱡᱷᱟᱹᱜᱼᱟ᱾ ᱯᱩᱨᱟᱹ ᱦᱟᱦᱟᱲᱟ᱾ ᱥᱴᱮᱡᱽ ᱡᱟᱦᱟᱸ ᱛᱟᱦᱮᱸ ᱠᱟᱱ ᱛᱟᱠᱚᱣᱟ, ᱠᱚᱢᱤᱴᱤ ᱚᱯᱷᱤᱥ ᱡᱟᱦᱟᱸ ᱛᱟᱦᱮᱸ ᱠᱟᱱᱟ, ᱚᱱᱟ ᱫᱚ ᱯᱩᱨᱟᱹ ᱨᱟᱹᱯᱩᱫ ᱟᱠᱟᱱᱟ᱾ ᱱᱤᱛᱚᱜ ᱫᱩᱥᱨᱟᱹ ᱠᱚ ᱥᱟᱡᱟᱣᱮᱫᱼᱟ᱾ ᱟᱨ ᱛᱟᱢᱥᱟ ᱵᱟᱞᱟ ᱫᱚ ᱦᱟᱸᱜ ᱱᱚᱜᱼᱚᱭ ᱫᱟᱜ ᱠᱟᱹᱴᱤᱡ ᱟᱹᱥᱩᱲ ᱯᱚᱨᱮ ᱦᱟᱸᱜ ᱠᱚ ᱦᱮᱡ ᱡᱟᱣᱨᱟ ᱟᱠᱟᱱ ᱛᱮᱠᱚ ᱮᱱᱮᱡ ᱵᱟᱲᱟᱭᱮᱫᱼᱟ᱾ ᱟᱞᱮ ᱟᱹᱣᱨᱤ ᱞᱮ ᱚᱰᱚᱠᱚᱜᱼᱟ, ᱜᱟᱹᱰᱤ ᱵᱷᱤᱛᱤᱨ ᱨᱮᱜᱮ ᱢᱮᱱᱟᱜ ᱞᱮᱭᱟ᱾ ᱟᱞᱮ ᱦᱚᱸᱞᱮ ᱚᱰᱚᱠᱚᱜᱼᱟ ᱵᱟᱹᱭ ᱵᱟᱹᱭ ᱛᱮ᱾ ᱟᱹᱰᱤ ᱥᱤᱪᱩᱭᱮᱥᱚᱱ ᱠᱷᱟᱨᱟᱯ, ᱫᱟᱜ ᱠᱟᱹᱴᱤᱡ ᱮ ᱜᱚᱱᱰᱚᱜᱳᱞ ᱠᱮᱜᱼᱟᱭ᱾ ᱤᱱᱟᱹ ᱛᱟᱭᱚᱢ ᱦᱟᱸᱜ ᱱᱤᱛᱚᱜ ᱫᱚ ᱠᱟᱹᱴᱤᱡ ᱮ ᱯᱷᱟᱨᱪᱟ ᱠᱟᱜᱼᱟᱭ᱾ ᱱᱤᱛ ᱫᱚ ᱯᱟᱞᱮ ᱦᱟᱸᱜ ᱪᱟᱞᱟᱜ ᱜᱮᱭᱟ ᱢᱟᱲᱟᱝ ᱥᱮᱫ ᱵᱷᱟᱹᱜᱤ ᱧᱚᱜ ᱠᱟᱹᱢᱤ ᱦᱚᱨᱟ᱾ ᱦᱳᱭ᱾ ᱛᱚ ᱟᱞᱮ ᱦᱚᱸᱞᱮ ᱟᱬᱜᱚᱱᱟ ᱦᱟᱸᱜ, ᱦᱟᱱᱛᱮ ᱞᱮ ᱥᱮᱱᱚᱜᱼᱟ ᱦᱟᱸᱜ, ᱯᱩᱲᱤᱭᱟᱹ ᱛᱟᱞᱟ ᱥᱮᱱ, ᱛᱟᱢᱥᱟ ᱴᱟᱺᱰᱤ ᱥᱮᱱ᱾ ᱧᱮᱞᱟᱵᱚᱱ ᱢᱟᱲᱟᱝ ᱥᱮᱫᱟᱜ ᱠᱟᱹᱢᱤ ᱦᱚᱨᱟ᱾ ᱦᱳᱭ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱠᱚᱥᱴᱚ ᱛᱮ ᱜᱟᱹᱰᱤ ᱵᱷᱤᱛᱤᱨ ᱨᱮ ᱱᱤᱛᱚᱜ ᱞᱮ ᱵᱚᱞᱚ ᱟᱠᱟᱱᱟ᱾ ᱤᱧ ᱟᱨ ᱵᱤᱴᱤ ᱢᱟ ᱯᱩᱨᱟᱹ ᱞᱤᱧ ᱚᱫᱟ ᱪᱟᱵᱟᱭᱮᱱᱟ᱾ ᱵᱤᱴᱤ ᱛᱤᱠᱤᱱ ᱫᱚᱠᱤᱱ ᱚᱫᱟ ᱪᱟᱵᱟᱭᱮᱱᱟ, ᱚᱠᱟ ᱥᱮᱫ ᱨᱮ ᱛᱟᱨᱠᱤᱱ ᱩᱢᱩᱞ ᱮᱱᱟ ᱵᱟᱹᱠᱤᱱ ᱴᱷᱤᱠᱟᱹ ᱞᱮᱱᱟ᱾ ᱵᱤᱴᱤ ᱠᱚ ᱦᱮᱡ ᱞᱮᱱ ᱛᱟᱦᱮᱸ ᱥᱮ᱾ ᱦᱳᱭ, ᱦᱳᱭ᱾ ᱟᱨ ᱟᱹᱞᱤᱧ ᱢᱟᱞᱤᱧ ᱫᱟᱹᱲ ᱠᱮᱜᱼᱟ, ᱮᱠᱥᱟ ᱞᱤᱧ ᱫᱟᱹᱲ, ᱛᱩᱢᱵᱩᱫ ᱠᱚᱜ ᱟᱹᱧ ᱦᱩᱱᱟᱹᱝ, ᱪᱷᱟᱸᱫᱟ ᱠᱚᱜ ᱟᱹᱧ ᱚᱱᱟ ᱵᱟᱵᱮᱨ ᱛᱮ᱾ ᱵᱟᱵᱮᱨ ᱛᱮ ᱵᱟᱝ ᱧᱟᱢᱚᱜ᱾ ᱫᱚᱱ ᱯᱟᱨᱚᱢ ᱠᱟᱛᱮ ᱤᱧ ᱦᱮᱡ ᱮᱱᱟ᱾ ᱠᱟᱹᱴᱤᱡ ᱛᱟᱞᱟᱝ ᱵᱟᱹᱞᱤᱧ ᱫᱚᱱ ᱮᱱᱟ, ᱵᱚᱦᱚᱜ ᱠᱚᱛᱮ ᱪᱟᱛᱚᱢ ᱥᱤᱫᱷᱟᱹ ᱦᱮᱡ ᱠᱟᱛᱮ ᱜᱟᱹᱰᱤ ᱵᱷᱤᱛᱤᱨ ᱨᱮᱞᱤᱧ ᱵᱚᱞᱚᱭᱮᱱᱟ᱾ ᱵᱤᱴᱤ ᱛᱤᱠᱤᱱ ᱫᱚ ᱪᱟᱛᱚᱢ ᱛᱮ ᱠᱚ ᱩᱢᱩᱞ ᱠᱮᱫ ᱠᱤᱱᱟ᱾ ᱛᱚ ᱟᱹᱰᱤ ᱡᱳᱨᱮ ᱫᱟᱜ ᱮ ᱡᱟᱹᱲᱤ ᱠᱮᱜᱼᱟ᱾ ᱯᱩᱨᱟᱹ ᱛᱚᱸᱵᱟ ᱪᱟᱵᱟᱭᱮᱱᱟ ᱫᱟᱜ ᱠᱚ᱾ ᱛᱟᱹᱢᱵᱩ ᱠᱚ ᱯᱟᱹᱥᱤᱨ ᱟᱠᱟᱫ᱾ ᱠᱚᱢᱤᱴᱤᱭᱟᱜ ᱛᱟᱹᱢᱵᱩ ᱠᱚ ᱯᱩᱨᱟᱹ ᱦᱟᱱᱛᱮ ᱱᱟᱛᱮ ᱪᱟᱵᱟ ᱟᱠᱟᱱᱟ᱾ ᱛᱚ ᱡᱟᱭᱦᱳᱠ, ᱟᱹᱰᱤ ᱠᱚᱥᱴᱚ ᱢᱚᱥᱴᱚ ᱛᱮ ᱜᱟᱹᱰᱤ ᱵᱷᱤᱛᱤᱨ ᱞᱮ ᱵᱚᱞᱚᱭᱮᱱᱟ᱾ ᱱᱤᱛᱚᱜ ᱠᱟᱹᱴᱤᱡ ᱟᱨᱟᱢ ᱞᱮ ᱵᱩᱡᱷᱟᱹᱣ ᱠᱟᱜᱼᱟ᱾ ᱱᱤᱛᱚᱜ ᱫᱟᱜ ᱮ ᱡᱟᱹᱲᱤᱭᱮᱫ ᱜᱮᱭᱟᱭ, ᱵᱟᱦᱨᱮ ᱯᱟᱥᱴᱟ ᱱᱟᱥᱮᱱᱟᱜ ᱵᱚᱱ ᱧᱮᱞ ᱫᱟᱲᱮᱭᱟᱜᱼᱟ᱾ ᱟᱞᱮ ᱫᱚ ᱜᱟᱹᱰᱤ ᱵᱷᱤᱛᱤᱨ ᱨᱮᱞᱮ ᱵᱚᱞᱚ ᱟᱠᱟᱱ ᱛᱮ ᱵᱚᱞᱚ ᱵᱟᱭ ᱟᱠᱟᱱᱟᱞᱮ, ᱵᱟᱞᱮ ᱴᱷᱤᱠᱟᱹ ᱫᱟᱲᱮᱭᱟᱜ ᱠᱟᱱᱟ᱾ ᱵᱟᱦᱨᱮ ᱥᱮᱫ ᱱᱟᱥᱮᱱᱟᱜ ᱵᱚᱱ ᱧᱮᱞᱟ, ᱚᱠᱟ ᱞᱮᱠᱟᱭ ᱫᱟᱜᱮᱜᱼᱟᱭ, ᱚᱱᱟᱧ ᱧᱮᱞ ᱦᱚᱪᱚ ᱯᱮ ᱛᱟᱵᱚᱱᱟ᱾ ᱴᱷᱤᱠ ᱜᱮᱭᱟ ᱛᱚᱵᱮ? ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱟᱦᱨᱮ ᱯᱟᱥᱴᱟ ᱠᱞᱤᱭᱚᱨ ᱦᱚᱸ ᱵᱟᱭ ᱧᱮᱞᱚᱜ ᱠᱟᱱᱟᱭ᱾ ᱚᱠᱟ ᱞᱮᱠᱟ ᱫᱟᱜ ᱮ ᱡᱟᱹᱲᱤᱭᱮᱜᱼᱟᱭ, ᱦᱚᱭ ᱦᱚᱸᱭ ᱦᱚᱭ ᱧᱚᱜᱮᱜᱼᱟᱭ, ᱫᱟᱨᱮ ᱠᱚ ᱱᱟᱥᱮᱱᱟᱜ ᱞᱟᱲᱟᱣ ᱧᱚᱜᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱡᱟᱦᱟᱸ ᱤᱞᱮᱠᱴᱨᱤ ᱱᱚᱰᱮ ᱞᱟᱭᱤᱱ ᱛᱟᱨ ᱠᱚᱠᱚ ᱠᱷᱟᱸᱪᱟᱣ ᱞᱮᱜᱼᱟ, ᱚᱱᱟ ᱠᱚ ᱧᱩᱨ ᱟᱠᱟᱱᱟ, ᱚᱱᱟ ᱠᱚ ᱧᱮᱞᱚᱜ ᱠᱟᱱᱟ᱾ ᱛᱚ ᱟᱹᱰᱤ ᱵᱷᱟᱹᱜᱤ, ᱟᱹᱰᱤ ᱨᱟᱹᱥᱠᱟᱹ ᱜᱮ, ᱟᱹᱰᱤ ᱢᱟᱨᱟᱝ ᱯᱨᱳᱜᱨᱟᱢ ᱠᱚ ᱟᱨᱮᱧᱡᱽ ᱞᱮᱜᱼᱟ, ᱢᱮᱱᱠᱷᱟᱱ ᱱᱚᱜᱼᱚᱭ ᱱᱚᱣᱟ ᱫᱟᱜ ᱡᱟᱹᱲᱤ ᱠᱷᱟᱹᱛᱤᱨ ᱠᱟᱹᱴᱤᱡ ᱮᱴᱠᱮᱴᱚᱬᱮ ᱧᱚᱜ ᱟᱠᱟᱱᱟ᱾ ᱛᱚ ᱩᱱᱟᱹᱜ ᱡᱟᱠ ᱡᱚᱢᱚᱠ ᱟᱨ ᱵᱟᱝ ᱨᱟᱹᱥᱠᱟᱹ ᱛᱮ ᱦᱟᱸᱜ ᱵᱟᱭ ᱦᱩᱭᱩᱜ ᱠᱟᱱᱟ᱾ ᱮᱱᱛᱮ ᱨᱮᱦᱚᱸ ᱦᱩᱭᱩᱜ ᱵᱟᱠᱷᱨᱟ ᱠᱚ ᱨᱤᱠᱟᱹ ᱠᱟᱜ ᱜᱮᱭᱟ ᱠᱩᱢᱩᱴ ᱠᱚᱲᱟ᱾ ᱧᱮᱞᱟᱵᱚᱱ ᱦᱟᱸᱜ ᱚᱠᱟ ᱞᱮᱠᱟ ᱦᱩᱭᱩᱜ ᱠᱟᱱᱟ, ᱫᱟᱜ ᱠᱚᱭ ᱟᱹᱥᱩᱲ ᱞᱮᱜᱮ᱾ ᱞᱟᱭᱤᱴ ᱦᱤᱡᱩᱜ ᱠᱟᱱᱟ, ᱵᱟᱝ, ᱠᱞᱤᱭᱟᱨ ᱵᱟᱝ ᱦᱤᱡᱩᱜ ᱠᱟᱱᱟ᱾ ᱟᱨ ᱵᱤᱴᱤ, ᱪᱮᱫ ᱢᱟ? ᱦᱤᱡᱩᱜ, ᱦᱤᱡᱩᱜ᱾ ᱱᱚᱣᱟ ᱛᱟᱞᱟᱨᱮ ᱡᱟᱦᱟᱸᱭ ᱛᱤᱸᱜᱩ ᱠᱟᱱᱟ ᱯᱮ, ᱠᱚᱲᱟ ᱦᱚᱯᱚᱱ, ᱠᱚᱲᱟ ᱦᱚᱯᱚᱱ ᱡᱟᱦᱟᱸᱭ ᱛᱟᱞᱟᱨᱮ ᱯᱮ ᱛᱤᱸᱜᱩ ᱠᱟᱱᱟ ᱯᱮ, ᱛᱟᱢᱥᱟ ᱮᱱᱮᱡ ᱨᱮ ᱩᱱᱤ ᱫᱚ ᱮᱱ.ᱟᱨ. ᱨᱩᱥᱤᱠᱟ ᱢᱚᱦᱚᱞ, ᱱᱩᱭ ᱫᱚᱭ ᱯᱩᱭᱞᱩ ᱠᱟᱱᱟ᱾ ᱫᱚᱢᱚᱞᱦᱟ ᱟᱹᱛᱩ ᱜᱮ ᱯᱩᱭᱞᱩ ᱫᱚ ᱚᱱᱟ ᱫᱚᱭ ᱠᱚᱨᱟᱣ ᱟᱠᱟᱫᱼᱟ᱾ ᱩᱱ ᱠᱷᱚᱱ ᱜᱮ ᱱᱚᱰᱮᱱᱟᱜ ᱪᱤᱱᱛᱟᱹ ᱫᱷᱟᱨᱟ ᱥᱟᱶᱛᱮ ᱠᱚᱲᱟ ᱠᱚᱣᱟᱜ ᱢᱤᱢᱤᱫᱴᱟᱝ ᱠᱟᱹᱢᱤ ᱦᱚᱨᱟ ᱠᱚ ᱧᱮᱞ ᱠᱟᱛᱮ ᱟᱹᱞᱤᱧ ᱦᱚᱸ ᱵᱷᱟᱹᱜᱤ ᱨᱟᱹᱥᱠᱟᱹ ᱞᱤᱧ ᱵᱩᱡᱷᱟᱹᱣᱟ᱾ ᱫᱤᱱᱟᱹᱢ ᱜᱮ ᱱᱚᱣᱟ ᱦᱚᱨ ᱛᱮᱜᱮ ᱞᱤᱧ ᱦᱤᱡᱩᱜ ᱥᱮᱱᱚᱜᱼᱟ ᱚᱵᱚᱥᱥᱚ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱡᱟᱦᱟᱸ ᱨᱮ ᱯᱨᱳᱜᱨᱟᱢ ᱦᱩᱭᱩᱜ ᱠᱟᱱ ᱛᱟᱦᱮᱸᱫ, ᱚᱸᱰᱮ ᱠᱷᱚᱡ ᱞᱮ ᱚᱰᱚᱠ ᱦᱮᱡ ᱟᱠᱟᱱᱟ᱾ ᱢᱮᱱᱫᱚ ᱟᱞᱮ ᱫᱚ ᱵᱤᱫᱟᱹᱭ ᱞᱮ ᱦᱟᱛᱟᱣ ᱠᱮᱜᱼᱟ᱾ ᱟᱞᱮ ᱫᱚ ᱰᱮ ᱯᱨᱳᱜᱨᱟᱢ ᱵᱟᱠᱷᱨᱟ ᱜᱮ ᱱᱮᱣᱛᱟ ᱛᱟᱦᱮᱸ ᱠᱟᱱᱟ, ᱚᱱᱟ ᱵᱟᱠᱷᱨᱟ ᱜᱮᱞᱮ ᱦᱮᱡ ᱞᱮᱱᱟ᱾ ᱛᱚ ᱰᱮ ᱯᱨᱳᱜᱨᱟᱢ ᱞᱮ ᱮᱴᱮᱱᱰ ᱠᱮᱜᱼᱟ, ᱛᱟᱢᱥᱟ ᱮᱱᱮᱡ ᱠᱚ ᱧᱮᱞ ᱦᱩᱭᱱᱟ ᱟᱨ ᱯᱨᱟᱭᱤᱡᱽ ᱠᱚ ᱰᱤᱥᱴᱨᱤᱵᱤᱭᱩᱥᱚᱱ ᱦᱩᱭᱱᱟ᱾ ᱯᱨᱟᱭᱤᱡᱽ ᱠᱚᱞᱮ ᱪᱟᱞᱟᱜ ᱠᱚᱣᱟ ᱩᱱᱠᱩ ᱡᱟᱦᱟᱸᱭ ᱠᱚ ᱛᱟᱢᱥᱟ ᱮᱱᱮᱡ ᱠᱚᱨᱮ ᱯᱩᱭᱞᱩ, ᱫᱚᱥᱟᱨ, ᱛᱮᱥᱟᱨ ᱥᱤᱨᱯᱟᱹ ᱠᱚᱠᱚ ᱟᱢᱮᱴ ᱞᱮᱜᱼᱟ᱾ ᱟᱨ ᱧᱤᱫᱟᱹ ᱵᱮᱲᱟ ᱵᱟᱠᱷᱨᱟ ᱢᱟ ᱚᱨᱠᱮᱥᱴᱨᱟ ᱢᱮᱱᱟᱜᱼᱟ, ᱰᱚᱜᱚᱨ ᱴᱩᱰᱩ ᱱᱟᱭᱤᱴ, ᱚᱱᱟ ᱥᱟᱞᱟᱜ ᱛᱮ ᱨᱩᱯᱟᱹᱞᱤ, ᱯᱚᱨᱟᱱᱤ ᱥᱚᱨᱮᱱ ᱠᱚ ᱚᱠᱚᱭ ᱠᱚ ᱦᱟᱸᱜ ᱠᱚ ᱥᱮᱴᱮᱨ ᱨᱮᱠᱚ ᱛᱟᱦᱮᱱ ᱠᱟᱱᱟ᱾ ᱛᱚ ᱪᱚᱨᱚᱱ ᱠᱚ, ᱯᱨᱚᱥᱟᱫᱽ ᱠᱚ ᱱᱚᱝᱠᱟ ᱦᱟᱸᱜ ᱠᱚ ᱥᱮᱴᱮᱨ ᱨᱮᱠᱚ ᱛᱟᱦᱮᱱ ᱠᱟᱱᱟ᱾ ᱟᱫᱚ ᱟᱞᱮ ᱦᱟᱸᱜ ᱚᱱᱠᱟ ᱨᱚᱯᱚᱲ ᱠᱟᱛᱮᱫ ᱦᱮᱡ ᱦᱩᱭ ᱞᱮᱱᱟ ᱫᱤᱱ ᱵᱮᱲᱟ ᱵᱟᱠᱷᱨᱟ᱾ ᱟᱨ ᱧᱤᱫᱟᱹ ᱵᱮᱲᱟ ᱟᱞᱮᱭᱟᱜ ᱦᱚᱸ ᱠᱟᱹᱢᱤ ᱦᱚᱨᱟ ᱠᱚ ᱢᱮᱱᱟᱜ ᱠᱟᱜᱼᱟ, ᱚᱱᱟ ᱠᱷᱟᱹᱛᱤᱨ ᱦᱮᱡ ᱦᱩᱭ ᱮᱱᱟ᱾ ᱮ ᱵᱟᱯ ᱨᱮ, ᱱᱤᱛ ᱜᱮ ᱠᱚᱭᱚᱜ ᱞᱮᱫ ᱫᱚᱭ᱾ ᱠᱚᱭᱚᱜ ᱠᱚᱭᱚᱜ ᱛᱮᱜᱮ ᱡᱟᱹᱯᱤᱫ ᱠᱮᱜᱼᱟᱭ᱾ ᱱᱤᱛ ᱜᱮ ᱥᱟᱸᱜᱮ ᱥᱟᱝ, ᱥᱟᱸᱜᱮ ᱥᱟᱝ ᱢᱮᱫ ᱞᱟᱴᱷᱟ᱾ ᱵᱤᱴᱤ ᱫᱚᱭ ᱡᱟᱹᱯᱤᱫ ᱩᱛᱟᱹᱨ ᱠᱮᱜᱼᱟᱭ᱾ ᱛᱚ ᱱᱤᱛᱚᱜ ᱦᱟᱸᱜ ᱚᱲᱟᱜ ᱞᱮ ᱥᱮᱱᱚᱜ ᱠᱟᱱᱟ ᱟᱨ ᱧᱤᱫᱟᱹ ᱧᱚᱜ ᱟᱠᱟᱱᱟ, 8 ᱵᱟᱡᱮ ᱯᱟᱨᱚᱢ ᱜᱚᱫ ᱟᱠᱟᱱᱟ᱾ ᱛᱤᱱᱨᱮ ᱦᱟᱸᱜ ᱞᱮ ᱥᱮᱴᱮᱨᱚᱜ ᱠᱟᱱᱟ, ᱚᱱᱟ ᱦᱟᱸᱜ ᱞᱮ ᱵᱟᱲᱟᱭ ᱦᱚᱪᱚ ᱯᱮᱭᱟ᱾ ᱟᱨ ᱱᱚᱰᱮ ᱢᱟ ᱟᱹᱰᱤ ᱜᱟᱱ ᱯᱷᱮᱱᱥ, ᱚᱱᱟ ᱥᱟᱞᱟᱜ ᱛᱮ ᱟᱹᱰᱤ ᱵᱩᱨᱩᱫ ᱵᱩᱨᱩᱫ ᱦᱚᱲ ᱦᱚᱸᱠᱚ ᱡᱟᱣᱨᱟ ᱞᱮᱱ ᱜᱮᱭᱟ᱾ ᱫᱟᱜ ᱞᱮᱜᱼᱟᱭ ᱟᱹᱰᱤ ᱡᱳᱨᱥᱳᱨ, ᱮᱱᱛᱮ ᱨᱮᱦᱚᱸ ᱠᱚ ᱡᱟᱣᱨᱟ ᱞᱮᱱ ᱜᱮᱭᱟ᱾ ᱟᱹᱰᱤ ᱨᱟᱹᱥᱠᱟᱹ ᱵᱩᱡᱷᱟᱹᱣ ᱮᱱᱟ ᱱᱚᱰᱮ ᱱᱚᱣᱟ ᱮᱨᱤᱭᱟ ᱥᱮᱴᱮᱨ ᱠᱟᱛᱮ᱾ ᱴᱷᱤᱠ ᱜᱮᱭᱟ, ᱧᱮᱞᱟᱵᱚᱱ ᱦᱟᱸᱜ ᱛᱤᱱᱨᱮ ᱚᱲᱟᱜ ᱥᱮᱫ ᱞᱮ ᱥᱮᱴᱮᱨᱚᱜ ᱠᱟᱱᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱚᱠᱟ ᱞᱮᱠᱟ ᱠᱟᱲᱟᱝ ᱠᱩᱪᱟᱹᱝ ᱧᱩᱛᱟᱹᱛ ᱧᱮᱞᱚᱜ ᱠᱟᱱᱟ᱾ ᱢᱮᱱᱫᱚ ᱧᱤᱫᱟᱹ ᱦᱚᱨ ᱱᱟᱥᱮᱱᱟᱜ ᱵᱚᱛᱚᱨ ᱵᱩᱡᱷᱟᱹᱜ ᱠᱟᱱᱟ, ᱱᱚᱣᱟ ᱠᱷᱟᱹᱛᱤᱨ ᱟᱞᱮ ᱮᱨᱤᱭᱟ ᱢᱟ ᱦᱟᱹᱛᱤ ᱮᱨᱤᱭᱟ, ᱛᱚ ᱦᱟᱹᱛᱤ ᱠᱚᱠᱚ ᱚᱰᱚᱠᱚᱜ ᱠᱷᱟᱱ ᱠᱟᱹᱴᱤᱡ ᱢᱩᱥᱠᱤᱞ ᱧᱚᱜ ᱵᱩᱡᱷᱟᱹᱜᱼᱟ᱾ ᱟᱨ ᱵᱟᱝᱠᱷᱟᱱ ᱫᱚ ᱚᱱᱠᱟ ᱵᱚᱛᱚᱨ ᱠᱚᱫᱚ ᱪᱮᱫ ᱦᱚᱸ ᱵᱟᱹᱱᱩᱜᱼᱟ᱾ ᱛᱤᱱᱨᱮ ᱦᱟᱸᱜ ᱞᱮ ᱥᱮᱴᱮᱨᱚᱜ ᱠᱟᱱᱟ, ᱵᱟᱲᱟᱭ ᱦᱚᱪᱚ ᱯᱮᱭᱟᱞᱮ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱚᱲᱟᱜ ᱥᱮᱴᱮᱨ ᱦᱩᱭᱱᱟ᱾ ᱟᱨ ᱵᱤᱴᱤ ᱟᱭᱳ ᱫᱚ ᱯᱩᱨᱟᱹ ᱡᱟᱹᱯᱤᱫ ᱞᱮᱜᱼᱟᱭ, ᱵᱟᱭ ᱴᱷᱤᱠᱟᱹ ᱠᱟᱣᱱᱟᱭ, ᱚᱲᱟᱜ ᱮ ᱥᱮᱴᱮᱨ ᱮᱱᱟᱭ᱾ ᱟᱨ ᱵᱤᱴᱤ ᱦᱚᱸ ᱯᱩᱨᱟᱹᱭ ᱯᱷᱞᱟᱴ ᱩᱛᱟᱹᱨ ᱟᱠᱟᱱᱟ, ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ, ᱩᱱᱤ ᱫᱚ ᱛᱟᱞᱟ ᱧᱤᱫᱟᱹ ᱛᱟᱭ᱾ ᱟᱨ ᱱᱤᱛᱚᱜ ᱚᱠᱛᱚ ᱦᱩᱭᱮᱱ ᱜᱮᱭᱟ ᱤᱱᱟᱹ 10 ᱵᱟᱡᱮ ᱠᱚᱥᱮᱫ᱾ ᱛᱚ ᱟᱹᱞᱤᱧ ᱫᱚ ᱦᱟᱸᱜ ᱵᱟᱹᱞᱤᱧ ᱡᱟᱹᱯᱤᱫ ᱠᱮᱜᱼᱟ, ᱯᱩᱨᱟᱹ ᱰᱨᱟᱭᱵᱷᱤᱝ ᱟᱹᱜᱩ ᱠᱟᱜᱼᱟ ᱞᱤᱧ᱾ ᱟᱨ ᱱᱩᱠᱤᱱ ᱢᱟ ᱯᱩᱨᱟᱹ ᱠᱤᱱ ᱡᱟᱹᱯᱤᱫ ᱩᱛᱟᱹᱨ ᱠᱟᱜᱼᱟ᱾ ᱟᱨ ᱚᱡᱚᱭ ᱵᱟᱹᱵᱩ ᱛᱟᱹᱠᱤᱱ ᱦᱚᱸ ᱠᱟᱹᱴᱤᱡ ᱠᱤᱱ ᱫᱩᱫᱲᱩᱢᱮᱫ ᱛᱟᱦᱮᱸᱜᱼᱟ, ᱚᱱᱛᱮ ᱠᱤᱱ ᱚᱰᱚᱠᱮᱱᱟ ᱱᱤᱛᱚᱜ ᱚᱲᱟᱜ ᱥᱮᱴᱮᱨ ᱛᱟᱭᱚᱢ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱯᱮ ᱧᱮᱞ ᱠᱮᱜᱼᱟ, ᱛᱤᱱᱟᱹᱜ ᱨᱟᱹᱥᱠᱟᱹ, ᱛᱤᱱᱟᱹᱜ ᱮᱱᱴᱟᱨᱴᱮᱱᱢᱮᱱᱴ ᱵᱷᱤᱰᱤᱭᱳ ᱛᱟᱦᱮᱸ ᱠᱟᱱᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾